ᱜᱚᱢᱠᱮ, ᱟᱨ ᱤᱧ ᱥᱟᱶᱛᱮ ᱫᱩᱲᱩᱵ ᱯᱟᱱᱛᱮ ᱟᱠᱟᱱ ᱯᱮᱲᱟ ᱠᱚ, ᱟᱨ ᱡᱟᱜᱮ ᱟᱵᱚᱨᱮᱱ ᱢᱮᱱᱟᱜ ᱠᱚ᱾ ᱟᱫᱚ ᱠᱟᱛᱷᱟ ᱫᱚ ᱪᱮᱫ, ᱟᱯᱱᱟᱨ ᱢᱟ ᱥᱮᱫᱟᱭ ᱠᱷᱚᱱ ᱟᱹᱰᱤ ᱯᱨᱮᱠᱴᱤᱠᱮᱞ ᱦᱚᱲ ᱠᱟᱱᱟ ᱵᱚᱱ, ᱯᱟᱵᱽᱞᱤᱠ ᱥᱟᱶ ᱰᱟᱭᱨᱮᱠᱴ ᱟᱯᱱᱟᱨ ᱫᱚ ᱡᱳᱜᱟᱡᱳᱜᱽ ᱢᱮᱱᱟᱜᱼᱟ, ᱛᱟᱦᱮᱸ ᱦᱮᱡ ᱟᱠᱟᱱᱟ, ᱱᱤᱛ ᱨᱮᱦᱚᱸ ᱢᱮᱱᱟᱜᱼᱟ᱾ ᱟᱫᱚ ᱱᱚᱣᱟ ᱫᱚ ᱢᱤᱫᱴᱟᱝ ᱜᱷᱟᱨᱚᱸᱡᱽ ᱠᱟᱱ ᱛᱟᱵᱚᱱᱟ᱾ ᱟᱫᱚ ᱱᱚᱣᱟ ᱜᱷᱟᱨᱚᱸᱡᱽ ᱠᱷᱚᱱ ᱡᱟᱦᱟᱸ ᱩᱰᱟᱹᱝ ᱦᱚᱲ ᱞᱟᱹᱜᱤᱫ, ᱥᱟᱶᱛᱟ ᱞᱟᱹᱜᱤᱫ, ᱡᱟᱹᱛᱤ ᱞᱟᱹᱜᱤᱫ ᱠᱟᱹᱢᱤ ᱥᱟᱱᱟᱭᱮᱫ ᱵᱚᱱᱟ, ᱪᱟᱥ ᱮᱫᱟ ᱵᱚᱱ, ᱯᱟᱹᱨᱥᱤ ᱨᱮᱱᱟᱜ ᱵᱚᱱ ᱪᱟᱥ ᱮᱫᱟ᱾ ᱤᱧ ᱫᱚ ᱡᱚᱛᱚ ᱠᱷᱚᱱ ᱯᱟᱪᱮᱫ ᱥᱤᱱᱤᱭᱟᱨ ᱦᱚᱲ ᱠᱟᱹᱱᱟᱹᱧ, ᱚᱱᱟ ᱦᱤᱥᱟᱹᱵ ᱛᱮ ᱜᱟᱨᱡᱮᱱᱟᱜ ᱡᱟᱦᱟᱸ ᱵᱷᱩᱢᱤᱠᱟ, ᱚᱱᱟ ᱯᱟᱦᱴᱟ ᱫᱤᱥᱟᱹ ᱠᱟᱛᱮ ᱤᱧ ᱞᱟᱹᱭᱮᱫᱟ᱾ ᱥᱟᱸᱜᱮ ᱵᱚᱭᱦᱟ, ᱥᱟᱸᱜᱮ ᱵᱚᱭᱦᱟ ᱢᱤᱫᱴᱟᱝ ᱜᱷᱟᱨᱚᱸᱡᱽ ᱠᱟᱱ ᱛᱟᱵᱚᱱᱟ, ᱚᱱᱚᱞᱤᱭᱟᱹ ᱜᱷᱟᱨᱚᱸᱡᱽ᱾ ᱪᱟᱥ ᱮᱫᱟ ᱵᱚᱱ᱾ ᱪᱮᱫ ᱵᱚᱱ ᱪᱟᱥ ᱮᱫᱟ? ᱯᱟᱹᱨᱥᱤ ᱨᱮᱱᱟᱜ ᱵᱚᱱ ᱪᱟᱥ ᱮᱫᱟ᱾ ᱟᱫᱚ ᱚᱱᱟ ᱨᱮᱱᱟᱜ ᱚᱨᱡᱚ ᱪᱮᱫ? ᱚᱱᱟ ᱨᱮᱱᱟᱜ ᱯᱷᱤᱰᱵᱮᱠ ᱥᱟᱶᱛᱟ ᱠᱷᱚᱱ ᱪᱮᱫ ᱵᱚᱱ ᱧᱟᱢ ᱮᱫᱟ? ᱧᱟᱢ ᱮᱫᱟ ᱵᱚᱱ ᱠᱤ? ᱦᱮᱸ, ᱢᱤᱫ ᱵᱟᱨ ᱫᱚ ᱡᱚᱜ ᱠᱟᱱᱟ, ᱵᱮᱞᱮᱜ ᱠᱟᱱᱟ, ᱚᱱᱟ ᱠᱚ ᱡᱟᱦᱟᱸᱭ ᱠᱚᱠᱚ ᱧᱟᱢ ᱮᱫᱟ, ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ᱾ ᱢᱮᱱᱠᱷᱟᱱ ᱢᱟᱥ, ᱟᱵᱚᱣᱟᱜ ᱥᱟᱶᱛᱟ, ᱟᱵᱚᱣᱟᱜ ᱡᱟᱹᱛᱤ ᱪᱮᱫ ᱮ ᱧᱟᱢ ᱮᱫᱟ? ᱩᱱᱠᱩᱣᱟᱜ ᱯᱷᱤᱰᱵᱮᱠ ᱪᱮᱫ? ᱤᱧ ᱫᱚ ᱱᱚᱣᱟ ᱠᱚ ᱟᱹᱰᱤ ᱡᱳᱨᱤᱧ ᱫᱷᱮᱭᱟᱱᱟ᱾ ᱤᱧ ᱫᱚ ᱡᱟᱦᱟᱱᱟᱜ ᱠᱚᱜᱮ ᱯᱟᱹᱦᱤᱞ ᱠᱷᱚᱱ ᱫᱚ ᱪᱮᱫ ᱦᱚᱸ ᱱᱚᱣᱟ ᱯᱷᱮᱥᱵᱩᱠ ᱯᱷᱮᱥᱵᱩᱠ ᱵᱟᱹᱧ ᱵᱟᱲᱟᱭ ᱛᱟᱦᱮᱸᱫ᱾ ᱟᱞᱮ ᱵᱤᱫᱟᱹᱞ ᱨᱮᱫᱚ ᱠᱚᱢᱯᱤᱭᱩᱴᱟᱨ ᱦᱚᱸ ᱵᱟᱝ ᱛᱟᱦᱮᱸ ᱠᱟᱱᱟ᱾ ᱟᱞᱮ ᱡᱚᱠᱷᱚᱱ ᱪᱟᱹᱠᱨᱤ ᱠᱷᱚᱱ ᱞᱮ ᱥᱟᱦᱟᱭᱮᱱᱟ, ᱥᱟᱦᱟᱜ ᱠᱟᱱᱟᱞᱮ, ᱩᱱ ᱚᱠᱛᱚ ᱵᱚᱞᱚᱭᱮᱱᱟ, ᱪᱮᱫ ᱦᱚᱸ ᱵᱟᱹᱧ ᱵᱟᱲᱟᱭ ᱛᱟᱦᱮᱸᱫ᱾ ᱱᱩᱠᱩ ᱜᱚᱲᱚᱢ ᱠᱚᱲᱟ ᱠᱚ ᱡᱳᱨ ᱛᱮᱠᱚ ᱢᱮᱛᱟ ᱫᱤᱧᱟ, "ᱫᱩ ᱢᱤᱫᱴᱟᱝ ᱫᱚᱦᱚᱭ ᱢᱮᱥᱮ ᱱᱚᱝᱠᱟᱱᱟᱜ᱾" ᱢᱮᱱᱫᱟᱹᱧ, "ᱵᱟᱹᱧ ᱵᱟᱲᱟᱭ ᱫᱚᱭᱟ, ᱟᱞᱮ ᱞᱮ ᱜᱚᱲᱚ ᱟᱢᱟ᱾" ᱟᱫᱚ ᱱᱮᱛᱟᱨ ᱫᱚ ᱠᱟᱹᱢᱤ ᱠᱟᱡᱽ ᱢᱟ ᱵᱟᱹᱱᱩᱜᱼᱟ, ᱟᱨ ᱫᱟᱲᱮ ᱦᱚᱸ ᱵᱟᱹᱱᱩᱜᱼᱟ, ᱡᱟᱦᱟᱱᱟᱜ ᱦᱚᱲᱢᱚ ᱫᱟᱲᱮ ᱛᱮᱢ ᱠᱟᱹᱢᱤᱭᱟ, ᱟᱨ ᱫᱩᱲᱩᱵ ᱠᱚᱜ ᱢᱮ᱾ ᱟᱫᱚ ᱟᱫᱚ ᱡᱟᱭᱦᱳᱠ, ᱥᱚᱢᱚᱭ ᱠᱚᱫᱚ ᱵᱷᱟᱜᱮ ᱜᱮ ᱠᱟᱴᱟᱜ ᱠᱟᱱᱟ᱾ ᱟᱫᱚ ᱧᱮᱞ ᱵᱟᱲᱟᱭᱟᱹᱧ, ᱤᱧ ᱫᱚ ᱯᱟᱵᱽᱞᱤᱠ ᱚᱯᱤᱱᱤᱭᱚᱱ ᱠᱚ ᱵᱟᱹᱲᱛᱤᱧ ᱧᱮᱞᱟᱹᱧ, ᱚᱠᱚᱭ ᱪᱮᱫ ᱠᱚ ᱞᱟᱹᱭᱫᱟ, ᱤᱧ ᱡᱟᱦᱟᱸᱧ ᱚᱞ ᱠᱮᱫ ᱚᱱᱟ ᱨᱮᱱᱟᱜ ᱯᱷᱤᱰᱵᱮᱠ ᱪᱮᱫ, ᱚᱱᱟ ᱨᱮᱱᱟᱜ ᱠᱨᱤᱴᱤᱥᱤᱡᱚᱢ ᱪᱮᱫ, ᱱᱚᱜᱼᱚᱭ ᱱᱚᱣᱟ ᱠᱚ ᱟᱹᱰᱤ ᱵᱟᱹᱲᱛᱤ ᱞᱤᱧ ᱫᱷᱮᱭᱟᱱᱟ᱾ ᱢᱮᱱᱠᱷᱟᱱ ᱪᱮᱫ ᱤᱧ ᱞᱟᱹᱭᱟ, ᱟᱯᱮ ᱴᱷᱮᱱ ᱫᱚ ᱵᱟᱝ ᱫᱚ ᱚᱱᱟ ᱚᱵᱷᱤᱡᱳᱜᱽ ᱠᱚ ᱦᱤᱡᱩᱜ ᱥᱮ ᱵᱟᱝ, ᱚᱦᱚᱧ ᱞᱟᱹᱭ ᱠᱮᱭᱟ᱾ ᱤᱧ ᱴᱷᱮᱱ ᱫᱚ ᱠᱤᱱᱛᱩ ᱡᱟᱦᱟᱸ ᱞᱮᱠᱟ ᱜᱮ, ᱵᱟᱝ ᱫᱚ ᱜᱟᱨᱡᱮᱱ ᱢᱚᱱᱮ ᱠᱟᱛᱮ, ᱵᱟᱝ ᱫᱚ ᱡᱟᱦᱟᱸ ᱜᱮ, ᱡᱟᱦᱟᱸᱭ ᱜᱮ ᱡᱟᱦᱟᱱᱟᱜ ᱩᱥᱟᱹᱫ, ᱠᱟᱹᱦᱤᱥ, ᱮᱸᱫᱽᱨᱮ, ᱱᱚᱣᱟ ᱠᱚᱫᱚ ᱠᱚ ᱞᱟᱹᱭ ᱜᱮᱭᱟ, ᱩᱫᱩᱜ ᱜᱮᱭᱟ ᱠᱚ᱾ ᱛᱮᱦᱮᱧ ᱦᱤᱡᱩᱜ ᱦᱤᱡᱩᱜ ᱛᱮᱜᱮ ᱢᱤᱫᱴᱟᱝ ᱟᱹᱰᱤ ᱫᱩᱠ ᱨᱮᱱᱟᱜ ᱠᱟᱛᱷᱟ ᱯᱟᱲᱦᱟᱣ ᱠᱟᱛᱮᱧ ᱵᱩᱡᱷᱟᱹᱣ ᱠᱤᱫᱟᱹᱧ, ᱢᱮᱱᱠᱷᱟᱱ ᱩᱱᱤ ᱢᱟ ᱥᱟᱢᱟᱝ ᱨᱮᱫᱚ ᱵᱟᱹᱧ ᱧᱟᱢᱮ ᱠᱟᱱ᱾ ᱩᱱᱤ ᱥᱟᱢᱟᱝ ᱨᱤᱧ ᱧᱟᱢ ᱞᱮᱠᱷᱟᱱ ᱵᱩᱡᱷᱟᱹᱣ ᱠᱮᱭᱟᱹᱧ, ᱟᱨ ᱱᱚᱝᱠᱟᱧ ᱢᱮᱱ ᱠᱮᱭᱟ᱾ ᱟᱫᱚ ᱡᱚᱠᱷᱚᱱ ᱜᱮ ᱥᱳᱥᱟᱞ ᱢᱤᱰᱤᱭᱟ ᱠᱚᱨᱮᱢ ᱚᱞᱟ, ᱚᱱᱟ ᱢᱟ ᱴᱟᱢᱰᱟᱦᱮᱜ ᱠᱟᱱᱟ, ᱵᱟᱹᱲᱛᱤ ᱦᱚᱲ ᱠᱚ ᱧᱮᱞ ᱟᱸᱡᱚᱢᱟᱠᱚ, ᱧᱮᱞᱟᱠᱚ, ᱯᱟᱲᱦᱟᱣᱟᱠᱚ᱾ ᱤᱧ ᱫᱚ ᱱᱚᱣᱟ ᱠᱚ ᱟᱹᱰᱤ ᱵᱟᱹᱲᱛᱤ ᱮᱞᱟᱨᱴ ᱜᱤᱭᱟᱹᱧ᱾ ᱱᱚᱣᱟ ᱠᱟᱛᱷᱟ ᱨᱮ, ᱱᱚᱣᱟ ᱠᱷᱚᱱ ᱢᱟᱲᱟᱝ ᱨᱮ ᱟᱹᱰᱤ ᱠᱟᱛᱷᱟ ᱜᱮ ᱤᱧ ᱴᱷᱮᱱ ᱦᱮᱡ ᱟᱠᱟᱱᱟ, ᱟᱸᱡᱚᱢ ᱠᱟᱹᱫᱟᱹᱧ᱾ ᱮᱢᱚᱱ ᱪᱮᱫ ᱤᱧᱟᱹᱜ ᱴᱟᱭᱤᱢ ᱞᱟᱭᱤᱱ ᱨᱮᱦᱚᱸ ᱠᱚ ᱚᱞᱟ᱾ ᱟᱫᱚᱧ ᱢᱮᱛᱟ ᱠᱚ ᱠᱟᱱᱟ, ᱵᱟᱹᱵᱩ, ᱱᱚᱣᱟ ᱫᱚ ᱠᱷᱳᱞᱟ ᱢᱟᱨᱠᱮᱴ ᱠᱟᱱᱟ, ᱦᱟᱴ ᱠᱟᱱᱟ᱾ ᱥᱳᱥᱟᱞ ᱢᱤᱰᱤᱭᱟ ᱢᱟᱱᱮ ᱫᱚ ᱪᱮᱫ? ᱢᱤᱫᱴᱟᱝ ᱠᱷᱳᱞᱟ ᱵᱟᱡᱟᱨ᱾ ᱟᱫᱚ ᱚᱸᱰᱮ ᱡᱩᱫᱤ ᱟᱢ ᱞᱮᱠᱪᱟᱨᱟ, ᱚᱱᱟ ᱚᱠᱚᱭ ᱟᱸᱡᱚᱢ ᱛᱟᱢᱟ? ᱦᱮᱸ, ᱩᱱᱠᱩ ᱵᱮᱵᱽᱥᱟᱫᱟᱨ ᱠᱚᱫᱚ ᱚᱸᱰᱮ ᱡᱮᱦᱮᱛᱩ ᱟᱭᱟᱜ ᱯᱨᱚᱰᱟᱠᱥᱚᱱ ᱟᱹᱠᱷᱨᱤᱧ ᱦᱩᱭᱩᱜ ᱛᱟᱭᱟ, ᱩᱱᱤ ᱫᱚ ᱯᱨᱚᱪᱟᱨᱟᱭ᱾ ᱢᱮᱱᱠᱷᱟᱱ ᱟᱵᱚ ᱡᱟᱦᱟᱸ ᱥᱩᱥᱟᱹᱨ ᱢᱚᱱᱮᱛᱮ ᱡᱟᱦᱟᱱᱟᱜ ᱚᱸᱰᱮ ᱟᱹᱲᱛᱤ ᱥᱟᱱᱟ ᱵᱚᱱᱟ, ᱛᱚ ᱞᱟᱵᱷ ᱫᱚ ᱡᱟᱦᱟᱱᱟᱜ ᱦᱩᱭᱩᱜᱼᱟ ᱠᱤ? ᱵᱟᱝ ᱦᱩᱭᱩᱜᱼᱟ᱾ ᱟᱫᱚ ᱤᱧᱟᱹᱜ ᱠᱟᱛᱷᱟ ᱫᱚ ᱡᱮᱢᱚᱱ ᱦᱟᱹᱥᱩ ᱦᱚᱸ ᱦᱟᱹᱥᱩ ᱠᱚᱜᱮᱭᱟ, ᱟᱨ ᱚᱱᱟ ᱨᱮᱱᱟᱜ ᱯᱷᱤᱰᱵᱮᱠ ᱦᱚᱸᱧ ᱧᱟᱢ ᱜᱮᱭᱟ, ᱵᱩᱡᱽ ᱦᱚᱸᱠᱚ ᱵᱩᱡᱟ᱾ ᱟᱫᱚ ᱪᱮᱥᱴᱟᱭ ᱜᱤᱭᱟᱹᱧ ᱛᱤᱱ ᱜᱷᱟᱹᱲᱤᱡ ᱤᱧ ᱫᱟᱲᱮᱭᱟᱜᱼᱟ, ᱩᱱᱤ ᱦᱚᱲ ᱫᱚ ᱰᱟᱭᱨᱮᱠᱴ ᱠᱚᱱᱴᱟᱠᱴ ᱠᱟᱛᱮᱧ ᱵᱩᱡᱷᱟᱹᱣ ᱮᱭᱟ᱾ ᱡᱮᱢᱚᱱ ᱱᱚᱣᱟ ᱞᱟᱦᱟᱨᱮ ᱢᱤᱫᱴᱟᱝ ᱡᱩᱣᱟᱹᱱ ᱚᱱᱚᱞᱤᱭᱟᱹ ᱜᱮ ᱵᱮᱠᱛᱤᱜᱚᱛᱚ ᱵᱷᱟᱵᱽᱛᱮ, ᱤᱧ ᱞᱟᱹᱭᱫᱟᱹᱧ, ᱵᱟᱹᱵᱩ, ᱵᱮᱠᱛᱤᱜᱚᱛᱚ ᱡᱟᱭᱜᱟ ᱫᱚ ᱵᱟᱝ ᱠᱟᱱᱟ᱾ ᱵᱮᱠᱛᱤᱜᱚᱛᱚ ᱵᱷᱟᱵᱽᱛᱮ ᱡᱟᱦᱟᱱᱟᱜ ᱡᱩᱫᱤ ᱚᱵᱷᱤᱡᱳᱜᱽ ᱢᱮᱱᱟᱜ ᱛᱟᱢᱟ, ᱰᱟᱭᱨᱮᱠᱴ ᱤᱧ ᱥᱟᱶ ᱡᱳᱜᱟᱡᱳᱜᱽ ᱢᱮ᱾ ᱦᱚᱲ ᱛᱟᱞᱟ ᱨᱮᱫᱚ ᱪᱮᱫ? ᱦᱚᱲ ᱛᱟᱞᱟ ᱨᱮᱫᱚᱢ ᱠᱷᱟᱹᱯᱟᱹᱨᱤᱜᱼᱟ, ᱠᱟᱹᱭᱡᱟᱹᱜᱼᱟ, ᱱᱚᱣᱟ ᱫᱚ ᱴᱷᱤᱠ ᱫᱚ ᱵᱟᱝ ᱠᱟᱱᱟ᱾ ᱴᱷᱤᱠ ᱚᱱᱟᱛᱮ ᱵᱟᱨ ᱵᱟᱨ ᱤᱧ ᱫᱩᱧ ᱞᱟᱹᱭᱟ, ᱥᱛᱷᱟᱱ, ᱠᱟᱞ, ᱯᱟᱛᱨᱚ, ᱱᱚᱜᱼᱚ ᱱᱚᱣᱟ ᱫᱚ ᱵᱚᱦᱚᱜ ᱨᱮ ᱫᱚᱦᱚ ᱦᱩᱭᱩᱜ ᱛᱟᱵᱚᱱᱟ᱾ ᱱᱚᱣᱟ ᱡᱩᱫᱤ ᱵᱟᱵᱚᱱ ᱫᱚᱦᱚᱭᱟ, ᱚᱱᱮ ᱫᱤᱱ ᱜᱮᱵᱚᱱ ᱞᱟᱹᱭᱟ ᱡᱩᱢᱤᱫ, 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 ᱚᱦᱚᱵᱚᱱ ᱡᱩᱢᱤᱫ ᱠᱚᱜᱼᱟ᱾ ᱡᱩᱢᱤᱫ ᱡᱤᱱᱤᱥ ᱫᱚ ᱟᱹᱰᱤ ᱢᱟᱨᱟᱝ ᱫᱤᱞ ᱨᱮᱱᱟᱜ ᱫᱚᱨᱠᱟᱨ᱾ ᱚᱱᱟ ᱫᱤᱞ ᱡᱩᱫᱤ ᱵᱟᱵᱚᱱ ᱩᱫᱩᱜ ᱫᱟᱲᱮᱭᱟᱜᱼᱟ, ᱡᱟᱦᱟᱸᱭ ᱜᱮ ᱵᱟᱵᱚᱱ ᱩᱫᱩᱜ ᱫᱟᱲᱮᱭᱟᱜᱼᱟ, ᱚᱦᱚᱵᱚᱱ ᱜᱟᱛᱮ ᱠᱚᱜᱼᱟ, ᱚᱦᱚᱵᱚᱱ ᱯᱮᱲᱟ ᱠᱚᱜᱼᱟ᱾ ᱦᱚᱸᱜᱼᱚᱭ ᱱᱚᱣᱟ ᱠᱚ ᱤᱧ ᱫᱚ ᱫᱷᱮᱭᱟᱱᱟᱜ ᱤᱧ ᱢᱮᱛᱟᱜᱼᱟ, ᱡᱮ ᱡᱟᱦᱟᱱᱟᱜ ᱜᱮᱵᱚᱱ ᱠᱟᱹᱢᱤ ᱠᱟᱱ, ᱚᱱᱟ ᱨᱮᱱᱟᱜ ᱚᱨᱡᱚ ᱪᱮᱫ ᱛᱤᱸᱜᱩᱱ ᱠᱟᱱᱟ, ᱚᱱᱟ ᱯᱟᱵᱽᱞᱤᱠ ᱴᱷᱮᱱ ᱠᱷᱚᱱ ᱚᱱᱟ ᱨᱮᱱᱟᱜ ᱯᱷᱤᱰᱵᱮᱠ ᱪᱮᱫ ᱵᱚᱱ ᱧᱟᱢ ᱮᱫᱟ, ᱱᱚᱣᱟ ᱫᱚ ᱩᱭᱦᱟᱹᱨ ᱦᱩᱭᱩᱜ ᱛᱟᱵᱚᱱᱟ᱾ ᱛᱩᱞᱟᱹ ᱡᱚᱠᱷᱟ, ᱡᱟᱦᱟᱸ ᱫᱚ ᱟᱞᱮ ᱞᱮ ᱵᱩᱡᱽ ᱟᱠᱟᱫᱟ ᱯᱟᱹᱦᱤᱞ ᱠᱷᱚᱱ, ᱛᱩᱞᱟᱹ ᱡᱚᱠᱷᱟ ᱢᱟᱱᱮ ᱫᱚ ᱪᱮᱫ? ᱠᱚᱝᱠᱨᱤᱴ ᱢᱤᱫᱴᱟᱝ ᱠᱨᱤᱴᱤᱥᱤᱡᱚᱢ᱾ ᱟᱫᱚ ᱠᱨᱤᱴᱤᱥᱤᱡᱚᱢ ᱢᱟᱱᱮ ᱤᱧ ᱠᱷᱟᱹᱞᱤᱢ ᱨᱟᱹᱜᱤ ᱠᱤᱫᱤᱧᱟ, ᱤᱧ ᱠᱷᱟᱹᱞᱤ ᱵᱟᱹᱲᱤᱡ ᱮᱢ ᱢᱮᱛᱟ ᱠᱤᱫᱤᱧᱟ, ᱦᱮᱸ, ᱱᱚᱜᱼᱚᱭ ᱱᱚᱝᱠᱟᱱᱟᱜ ᱚᱞᱮᱢ ᱚᱞ ᱟᱠᱟᱫᱟᱢ, ᱤᱭᱟᱹ ᱟᱠᱟᱫᱟᱢ, ᱟᱫᱚ ᱤᱧ ᱫᱚ ᱚᱞ ᱜᱮ ᱵᱟᱝ ᱥᱟᱱᱟᱧᱟ᱾ ᱚᱱᱠᱟ ᱫᱚ ᱵᱟᱝ, ᱠᱚᱱᱥᱴᱨᱟᱠᱴᱤᱵᱷ, ᱵᱩᱜᱤ ᱵᱟᱹᱲᱤᱡ ᱡᱷᱚᱛᱚ ᱜᱮ ᱵᱟᱪᱷᱟᱣ ᱠᱟᱛᱮ ᱟᱢᱟᱜ ᱚᱸᱰᱮ ᱥᱟᱡᱮᱥᱚᱱ ᱮᱢ ᱮᱢᱟ, ᱟᱢᱟᱜ ᱠᱚᱢᱮᱱᱴ ᱮᱢ ᱮᱢᱟ᱾ ᱛᱚ ᱱᱚᱜᱼᱚᱭ ᱱᱚᱣᱟ ᱠᱚ ᱠᱟᱹᱢᱤ ᱫᱚ ᱵᱟᱝ ᱫᱚ ᱜᱟᱱᱚᱜ ᱠᱟᱱ, ᱵᱟᱝ ᱫᱚ ᱵᱟᱝ᱾ ᱱᱤᱛᱚᱜ ᱱᱚᱣᱟ ᱫᱚ ᱵᱮᱥ ᱠᱚᱭᱮᱠ ᱥᱮᱨᱢᱟ ᱜᱮ ᱤᱧ ᱫᱚ ᱞᱟᱹᱭ ᱞᱮᱠᱷᱟᱱ ᱫᱚ ᱯᱷᱤᱞᱰ ᱠᱷᱚᱱ ᱫᱚᱧ ᱡᱤᱨᱟᱹᱣ ᱟᱠᱟᱱᱟ᱾ ᱱᱚᱜᱼᱚᱭ ᱛᱮᱦᱮᱧ ᱞᱟᱹᱭᱛᱮ ᱵᱟᱯᱮ ᱯᱟᱹᱛᱭᱟᱹᱜᱼᱟ, ᱛᱮᱦᱮᱧ 7 ᱥᱮᱨᱢᱟ ᱦᱩᱭᱩᱜ ᱠᱟᱱᱟ ᱱᱚᱣᱟ ᱚᱱᱚᱞᱤᱭᱟᱹ ᱠᱚᱱᱯᱷᱟᱨᱮᱱᱥ, ᱡᱟᱦᱟᱸ ᱥᱴᱮᱴ ᱨᱮᱱᱟᱜ ᱛᱟᱢ, ᱥᱮᱱᱴᱨᱟᱞ ᱨᱮᱱᱟᱜ ᱛᱟᱢ, 7 ᱵᱚᱪᱷᱚᱨᱤᱧ ᱞᱮᱵᱮᱫᱚᱜ ᱠᱟᱱᱟ, ᱥᱮᱴᱮᱨ ᱠᱟᱹᱱᱟᱹᱧ᱾ ᱱᱚᱣᱟ ᱞᱟᱦᱟ ᱫᱚ ᱵᱟᱹᱧ ᱥᱮᱱᱚᱜ ᱠᱟᱱ ᱛᱟᱦᱮᱸᱫ ᱚᱠᱟ ᱨᱮᱦᱚᱸ, ᱠᱟᱨᱚᱱ ᱚᱱᱟ ᱦᱟᱨᱠᱮᱛ ᱥᱟᱦᱟᱣ ᱨᱮᱱᱟᱜ ᱫᱚ ᱫᱟᱲᱮ ᱵᱟᱹᱱᱩᱜᱼᱟ᱾ ᱤᱧ ᱡᱮ ᱵᱟᱦᱨᱮ ᱪᱟᱞᱟᱣ ᱠᱟᱛᱮ ᱵᱟᱨᱥᱤᱧ ᱜᱟᱱ ᱛᱟᱦᱮᱸ ᱠᱟᱛᱮ ᱚᱸᱰᱮᱱᱟᱜ ᱡᱷᱚᱛᱚ ᱦᱚᱲ ᱥᱟᱶ ᱤᱧ ᱜᱟᱛᱮᱜ ᱟᱹᱧ, ᱦᱮᱸ, ᱜᱟᱞᱢᱟᱨᱟᱜ ᱟᱹᱧ, ᱨᱚᱯᱚᱲᱟᱹᱧ, ᱚᱱᱟ ᱟᱫᱚ ᱫᱟᱲᱮ ᱵᱟᱹᱱᱩᱜᱼᱟ, ᱫᱷᱳᱨᱡᱚ ᱵᱟᱹᱱᱩᱜᱼᱟ, ᱦᱚᱲᱢᱚ ᱫᱟᱲᱮ ᱡᱟᱦᱟᱸ ᱥᱟᱶᱟᱨ, ᱚᱱᱟ ᱵᱟᱹᱱᱩᱜᱼᱟ᱾ ᱟᱫᱚ ᱱᱚᱣᱟ ᱫᱚ ᱱᱤᱦᱟᱹᱛ ᱱᱤᱡᱮᱨᱟᱜ ᱪᱮᱞᱟ ᱵᱟᱝ ᱦᱮᱡ ᱞᱮᱱᱠᱷᱟᱱ ᱫᱚ ᱵᱟᱝ ᱴᱷᱤᱠ ᱧᱮᱞᱚᱜᱼᱟ, ᱵᱟᱝ ᱵᱩᱡᱷᱟᱹᱜᱼᱟ᱾ ᱡᱟᱭᱦᱳᱠ, ᱱᱤᱛᱚᱜ ᱡᱟᱦᱟᱸᱭ ᱠᱚᱢᱤᱴᱤ ᱨᱮ ᱢᱮᱱᱟᱜ ᱠᱚᱣᱟ, ᱩᱭᱦᱟᱹᱨ ᱧᱟᱢ ᱟᱠᱟᱫᱤᱧᱟᱹ ᱠᱚ, ᱱᱚᱣᱟ ᱢᱟᱲᱟᱝ ᱨᱮᱫᱚ ᱱᱚᱝᱠᱟ ᱦᱚᱸ ᱦᱩᱭ ᱠᱟᱱᱟ᱾ ᱱᱚᱣᱟ ᱠᱟᱛᱷᱟ ᱫᱚ ᱚᱠᱚᱭᱮᱢ ᱢᱮᱛᱟᱭᱟ? ᱟᱯᱱᱟᱨ ᱜᱷᱟᱨᱚᱸᱡᱽ ᱨᱮᱱ ᱦᱚᱲ ᱠᱟᱱᱟᱢ, ᱩᱱᱤ ᱴᱷᱮᱱ ᱞᱟᱹᱭᱟ, "ᱦᱮᱸᱭᱟ ᱵᱟᱹᱵᱩ, ᱪᱮᱫᱟᱜ ᱮᱢ ᱱᱚᱝᱠᱟ ᱠᱮᱫᱟᱭᱟ? ᱤᱧ ᱦᱟᱲᱟᱢ ᱦᱚᱲ ᱫᱚ ᱵᱟᱢ ᱢᱮᱛᱟᱫᱤᱧ ᱫᱚ, ᱤᱧᱟᱹᱜ ᱚᱲᱟᱜ ᱠᱩᱰᱟᱹᱢ ᱨᱮ ᱦᱩᱭ ᱟᱠᱟᱱᱟ᱾ ᱢᱮᱱᱠᱷᱟᱱ ᱵᱟᱝ, ᱪᱮᱫ ᱟᱫᱚᱢ ᱞᱟᱹᱭᱟ? ᱱᱚᱣᱟ ᱠᱚᱫᱚ ᱡᱟᱦᱟᱸᱭ ᱜᱷᱟᱨᱚᱸᱡᱽ ᱮᱢ ᱪᱟᱞᱟᱣᱟ, ᱩᱱᱤᱭᱟᱜ ᱫᱚ ᱚᱱᱟ ᱠᱚᱫᱚ ᱦᱩᱫᱤᱥ ᱫᱚᱨᱠᱟᱨ ᱠᱟᱱᱟ᱾ ᱢᱮᱱᱠᱷᱟᱱ ᱵᱟᱝ, ᱠᱟᱨᱚᱱ ᱢᱚᱱᱮ ᱨᱮ ᱢᱤᱫᱴᱟᱝ ᱨᱤᱥ ᱥᱮᱴᱮᱨ ᱟᱠᱟᱱᱟ, ᱤᱧ ᱵᱟᱲᱟᱭᱟᱹᱧ, ᱡᱚᱛᱚᱧ ᱵᱟᱲᱟᱭᱟᱹᱧ᱾ ᱤᱧ ᱵᱟᱹᱧ ᱦᱤᱡᱩᱜ ᱨᱮᱦᱚᱸ, ᱵᱟᱹᱧ ᱤᱭᱟᱹᱜ ᱨᱮᱦᱚᱸ, ᱵᱷᱤᱛᱨᱤ ᱨᱮ ᱪᱮᱫ ᱦᱩᱭᱩᱜ ᱠᱟᱱᱟ, ᱵᱟᱝ ᱦᱩᱭᱩᱜ ᱠᱟᱱᱟ, ᱚᱱᱟ ᱠᱚᱫᱚ ᱤᱧ ᱴᱷᱤᱠ ᱤᱧ ᱵᱟᱲᱟᱭ ᱧᱟᱢᱟ᱾ ᱚᱱᱮᱧ ᱵᱟᱹᱧ ᱞᱟᱹᱭᱫᱟ, ᱤᱧ ᱴᱷᱮᱱ ᱫᱚ ᱡᱚᱛᱚ ᱞᱮᱠᱟᱱ ᱦᱚᱲ ᱜᱮ ᱡᱟᱦᱟᱱᱟᱜ ᱵᱟ ᱡᱟᱦᱟᱸᱭᱟᱜ ᱟᱠᱚᱣᱟᱜ ᱩᱥᱟᱹᱨ, ᱮᱸᱫᱽᱨᱮ, ᱠᱟᱹᱦᱤᱥ, ᱱᱚᱣᱟ ᱠᱚᱫᱚ ᱠᱚ ᱞᱟᱹᱭ ᱜᱮᱭᱟ᱾ ᱟᱯᱮ ᱴᱷᱮᱱ ᱫᱚ ᱦᱚᱭᱛᱳ ᱵᱟᱠᱚ ᱞᱟᱹᱭᱟ, ᱤᱧ ᱴᱷᱮᱱ ᱫᱚᱠᱚ ᱞᱟᱹᱭ ᱜᱮᱭᱟ᱾ ᱤᱧ ᱢᱮᱛᱟ ᱠᱚ ᱠᱟᱱᱟ, ᱱᱚᱣᱟ ᱠᱚᱫᱚ ᱵᱩᱡᱽ ᱨᱮᱱᱟᱜ ᱫᱚᱨᱠᱟᱨ᱾ ᱦᱮᱸ, ᱟᱫᱚ